ᱜᱟᱛᱮ ᱠᱚ, ᱤᱧ ᱜᱮ ᱡᱤᱭᱟᱹᱲ ᱟᱨ ᱟᱯᱮ ᱯᱮ ᱧᱮᱞ ᱮᱫᱟ ᱡᱤᱭᱟᱹᱲ ᱚᱯᱷᱤᱥᱤᱭᱟᱞ᱾ ᱜᱟᱛᱮ ᱠᱚ, ᱱᱚᱰᱮ ᱢᱤᱫᱴᱟᱝ ᱪᱤᱛᱟᱹᱨᱤᱧ ᱩᱫᱩᱜ ᱟᱯᱮᱭᱟ, ᱡᱟᱦᱟᱸ ᱫᱚ ᱢᱤᱫᱴᱟᱝ ᱟᱹᱰᱤ ᱢᱚᱡᱽ ᱪᱤᱛᱟᱹᱨ ᱠᱚ ᱵᱮᱱᱟᱣ ᱠᱟᱜᱼᱟ᱾ ᱡᱟᱦᱟᱸ ᱫᱚ ᱦᱩᱭᱩᱜ ᱠᱟᱱᱟ ᱢᱤᱫᱴᱟᱝ ᱫᱟᱨᱮ, ᱢᱤᱫᱴᱟᱝ ᱫᱟᱨᱮ ᱨᱮ ᱢᱤᱫᱴᱟᱝ ᱦᱚᱲᱮ ᱡᱷᱟᱹᱞᱤ ᱠᱟᱱᱟ᱾ ᱚᱱᱟ ᱫᱟᱨᱮ ᱨᱮ ᱢᱤᱫᱴᱟᱝ ᱵᱤᱧ, ᱟᱹᱰᱤ ᱢᱟᱨᱟᱝ ᱵᱤᱧ ᱢᱮᱱᱟᱭᱟ᱾ ᱟᱨ ᱞᱟᱛᱟᱨ ᱨᱮᱫᱚ ᱢᱤᱫᱴᱟᱝ ᱠᱩᱞᱮ ᱫᱩᱲᱩᱵ ᱟᱠᱟᱱᱟ ᱫᱟᱨᱮ ᱵᱩᱴᱟᱹ ᱨᱮ᱾ ᱟᱨ ᱱᱚᱣᱟ ᱫᱷᱟᱨᱮ ᱫᱚ ᱫᱟᱜ ᱧᱮᱞᱚᱜ ᱠᱟᱱᱟ, ᱫᱟᱜ ᱨᱮ ᱵᱟᱨᱭᱟ ᱛᱟᱭᱟᱱ ᱠᱤᱱ ᱧᱮᱞᱚᱜ ᱠᱟᱱᱟ᱾ ᱩᱱᱠᱤᱱ ᱦᱚᱸᱠᱤᱱ ᱪᱟᱦᱟᱵ ᱟᱠᱟᱫᱟ ᱩᱱᱤ ᱦᱚᱲ ᱡᱚᱡᱚᱢ ᱞᱟᱹᱜᱤᱫ᱾ ᱛᱟᱦᱚᱞᱮ ᱜᱟᱛᱮ ᱠᱚ, ᱱᱩᱭ ᱦᱚᱲ ᱫᱚ ᱵᱟᱧᱪᱟᱜᱼᱟ ᱚᱠᱟ ᱞᱮᱠᱟᱛᱮ? ᱱᱚᱛᱮ ᱫᱟᱨᱮ ᱛᱮ ᱟᱬᱜᱚᱱ ᱨᱮᱦᱚᱸ ᱩᱱᱤ ᱵᱤᱧ ᱴᱷᱮᱱᱮ ᱜᱮᱨ ᱦᱚᱪᱚᱜ ᱠᱟᱱᱟ, ᱵᱤᱧ ᱴᱷᱮᱱᱮ ᱡᱚᱢ ᱦᱚᱪᱚᱜ ᱠᱟᱱᱟ᱾ ᱟᱨ ᱚᱱᱟ ᱫᱟᱨᱮ ᱞᱟᱛᱟᱨ ᱨᱮ ᱛᱚ ᱢᱤᱫᱴᱟᱝ ᱠᱩᱞᱮ ᱫᱩᱲᱩᱵ ᱟᱠᱟᱱᱟ᱾ ᱠᱩᱞ ᱢᱟᱵᱚᱱ ᱵᱟᱲᱟᱭ ᱜᱮ ᱚᱠᱟ ᱞᱮᱠᱟ ᱠᱚ ᱡᱚᱡᱚᱢᱟ᱾ ᱟᱨ ᱚᱱᱟ ᱫᱟᱨᱮ ᱦᱚᱸ ᱠᱚ ᱢᱟᱜ ᱟᱠᱟᱫᱟ, ᱦᱟᱯ ᱠᱚ ᱢᱟᱜ ᱟᱠᱟᱫᱟ, ᱢᱟᱱᱮ ᱟᱨ ᱠᱟᱹᱡ ᱠᱷᱟᱱ ᱜᱮ ᱚᱱᱟ ᱫᱚ ᱨᱟᱹᱯᱩᱫᱚᱜᱼᱟ᱾ ᱟᱨ ᱱᱚᱛᱮ ᱫᱟᱜ ᱥᱮᱫ ᱮ ᱫᱚᱱ ᱨᱮᱦᱚᱸ ᱱᱚᱛᱮ ᱦᱚᱸ ᱵᱟᱨᱭᱟ ᱛᱟᱭᱟᱱ ᱢᱮᱱᱟᱜ ᱟᱠᱟᱫ ᱠᱤᱱᱟᱹ᱾ ᱫᱚᱱ ᱥᱟᱶᱛᱮ ᱩᱱᱤ ᱢᱟᱠᱚ ᱞᱟᱠᱷᱚᱭᱮᱭᱟ, ᱩᱱᱤ ᱢᱟᱠᱚ ᱡᱚᱢ ᱩᱛᱟᱹᱨᱮᱭᱟ᱾ ᱛᱟᱦᱚᱞᱮ ᱜᱟᱛᱮ ᱠᱚ, ᱩᱱᱤ ᱦᱚᱲᱟᱜ ᱵᱟᱧᱪᱟᱣ ᱨᱟᱥᱛᱟ ᱫᱚ ᱚᱠᱟᱨᱮ ᱛᱟᱭ? ᱱᱩᱭᱟᱜ ᱫᱚ ᱵᱟᱧᱪᱟᱣ ᱨᱟᱥᱛᱟ ᱫᱚ ᱵᱟᱹᱱᱩᱜ ᱟᱠᱟᱫᱟ᱾ ᱱᱩᱭᱟᱜ ᱫᱚ ᱱᱤᱥᱪᱤᱛ ᱢᱨᱤᱛᱛᱩ, ᱱᱩᱭ ᱫᱚ ᱱᱤᱥᱪᱤᱛ ᱢᱨᱤᱛᱛᱩ ᱢᱮᱱᱟᱜᱼᱟ᱾ ᱠᱟᱨᱚᱱ ᱡᱟᱦᱟᱸ ᱥᱮᱫ ᱛᱮᱜᱮ ᱪᱟᱞᱟᱜᱼᱟ, ᱚᱱᱛᱮ ᱛᱮᱜᱮ ᱩᱱᱤᱭᱟᱜ ᱫᱚ ᱡᱤᱵᱚᱱ ᱪᱟᱜ ᱛᱟᱭᱟ᱾ ᱡᱮᱞᱮᱠᱟ ᱫᱟᱨᱮ ᱥᱮᱫ ᱛᱮ ᱟᱬᱜᱚᱱ ᱨᱮᱦᱚᱸ ᱵᱤᱧ ᱠᱚ ᱡᱚᱢᱮᱭᱟ, ᱟᱨ ᱡᱟᱦᱟᱸ ᱞᱮᱠᱟᱛᱮ ᱟᱬᱜᱚᱱ ᱨᱮᱦᱚᱸ ᱚᱛ ᱨᱮ, ᱚᱸᱰᱮ ᱦᱚᱸ ᱠᱩᱞᱮ ᱫᱩᱲᱩᱵ ᱟᱠᱟᱱᱟ, ᱠᱩᱞᱮ ᱡᱚᱢᱮᱭᱟ᱾ ᱟᱨ ᱱᱚᱛᱮ ᱡᱷᱚᱞᱮ ᱦᱚᱸ ᱛᱤᱱ ᱜᱷᱟᱹᱲᱤᱡ ᱡᱷᱚᱞᱮ ᱛᱟᱦᱮᱱᱟ, ᱠᱟᱨᱚᱱ ᱚᱱᱟ ᱫᱟᱨᱮ ᱦᱚᱸᱠᱚ ᱢᱟᱜ ᱟᱠᱟᱫᱟ᱾ ᱚᱱᱟ ᱫᱟᱨᱮ ᱦᱚᱸ ᱨᱟᱹᱯᱩᱫᱚᱜᱼᱟ ᱟᱨ ᱧᱩᱨᱟᱹ ᱞᱮᱱᱠᱷᱟᱱ ᱜᱮ ᱛᱟᱭᱟᱱ ᱠᱚ ᱦᱟᱞᱚᱭᱮᱭᱟ᱾ ᱛᱟᱦᱚᱞᱮ ᱜᱟᱛᱮ ᱠᱚ, ᱱᱚᱣᱟ ᱡᱟᱦᱟᱸ ᱪᱤᱛᱟᱹᱨ, ᱱᱚᱣᱟ ᱪᱤᱛᱟᱹᱨ ᱡᱟᱦᱟᱸᱭ ᱵᱮᱱᱟᱣ ᱠᱟᱜᱼᱟ, ᱩᱱᱤ ᱢᱟ ᱟᱹᱰᱤ ᱢᱚᱡᱽ ᱪᱤᱛᱟᱹᱨᱮ ᱵᱮᱱᱟᱣ ᱠᱟᱜᱼᱟ᱾ ᱱᱚᱰᱮ ᱟᱵᱚ ᱟᱹᱫᱤᱵᱟᱹᱥᱤ ᱠᱚᱣᱟᱜ ᱠᱟᱛᱷᱟ, ᱞᱟᱹᱭ ᱜᱟᱱᱚᱜᱼᱟ᱾ ᱪᱮᱫ ᱞᱮᱠᱟ ᱱᱚᱝᱠᱟ ᱜᱮ ᱟᱵᱚ ᱟᱹᱫᱤᱵᱟᱹᱥᱤ ᱠᱚᱦᱚᱸ ᱦᱚᱸᱜᱼᱚ ᱱᱚᱝᱠᱟ ᱮᱴᱠᱮᱴᱚᱬᱮ ᱨᱮᱵᱚ ᱟᱵᱚ ᱵᱚ ᱯᱟᱲᱟᱣ ᱠᱟᱱᱟ᱾ ᱟᱵᱚ ᱡᱩᱫᱤ ᱱᱚᱣᱟ ᱜᱚᱴᱟ ᱵᱷᱟᱨᱚᱛᱵᱚᱨᱥᱚ ᱜᱮᱵᱚᱱ ᱧᱮᱞᱟ, ᱥᱟᱱᱟᱢ ᱴᱚᱴᱷᱟ ᱨᱮᱜᱮ ᱟᱵᱚ ᱦᱚᱸᱜᱼᱚ ᱱᱚᱝᱠᱟ ᱚᱵᱚᱥᱛᱷᱟ ᱨᱮ ᱢᱮᱱᱟᱜ ᱟᱠᱟᱫ ᱵᱚᱱᱟ᱾ ᱟᱵᱚ ᱢᱟᱵᱚᱱ ᱧᱮᱞᱮᱫ ᱜᱮᱭᱟ, ᱚᱠᱟ ᱠᱚᱨᱮ ᱢᱟ ᱪᱮᱫ ᱠᱚ ᱜᱷᱚᱴᱟᱜ ᱠᱟᱱᱟ, ᱥᱟᱱᱟᱢ ᱠᱚᱜᱮ ᱵᱚᱱ ᱧᱮᱞ ᱧᱟᱢ ᱮᱫᱟ᱾ ᱛᱟᱦᱚᱞᱮ ᱜᱟᱛᱮ ᱠᱚ, ᱟᱵᱚ ᱢᱟ ᱵᱮᱝᱜᱚᱞ ᱨᱮᱱᱟᱜ ᱠᱟᱛᱷᱟ ᱡᱩᱫᱤ ᱵᱚᱱ ᱞᱟᱹᱭᱟ, ᱱᱚᱰᱮ ST ᱠᱚᱣᱟᱜ ᱪᱟᱹᱠᱨᱤ ᱵᱟᱹᱠᱨᱤ ᱨᱮᱱᱟᱜ ᱠᱟᱛᱷᱟ ᱡᱩᱫᱤ ᱵᱚᱱ ᱞᱟᱹᱭᱟ, ᱱᱚᱰᱮ ᱯᱷᱮᱠ ST ᱛᱮ ᱯᱮᱨᱮᱡ ᱟᱠᱟᱱᱟ᱾ ᱢᱟᱱᱮ ᱟᱹᱫᱤᱵᱟᱹᱥᱤ ᱠᱚ, ᱡᱟᱦᱟᱸ ST ᱠᱚ, ᱱᱩᱠᱩ ᱜᱮ ᱢᱟᱱᱮ ᱫᱟᱣ ᱫᱚ ᱵᱟᱠᱚ ᱧᱟᱢᱟ, ᱵᱟᱠᱚ ᱧᱟᱢᱫᱟ, ᱵᱟᱠᱚ ᱧᱟᱢᱟ᱾ ᱠᱟᱨᱚᱱ ᱚᱱᱟ ᱯᱷᱮᱠ ST ᱛᱮ ᱡᱟᱦᱟᱸ ᱪᱷᱟᱹᱛᱤᱠ ᱠᱚ ᱛᱮᱦᱮᱧ ᱠᱚ ᱥᱟᱨᱴᱤᱯᱷᱤᱠᱮᱴ ᱠᱚ ᱩᱰᱩᱝ ᱠᱟᱣᱱᱤᱜᱼᱟ, ᱩᱱᱠᱩ ᱠᱚᱜᱮ ᱱᱚᱣᱟ ᱥᱟᱱᱟᱢᱟᱜ ᱠᱚ ᱜᱷᱮᱨᱟᱣ ᱪᱟᱵᱟᱭᱮᱫᱟ᱾ ᱟᱹᱰᱤ ᱜᱮ ᱵᱷᱟᱹᱵᱤ ᱨᱮᱱᱟᱜ ᱠᱟᱛᱷᱟ ᱠᱟᱱᱟ᱾ ᱛᱮᱦᱮᱧ ᱥᱠᱩᱞ ᱠᱚᱞᱮᱡᱽ ᱠᱚᱨᱮ ᱦᱚᱸ ᱵᱚᱱ ᱧᱮᱞ ᱮᱫᱟ, ᱪᱮᱫ ᱞᱮᱠᱟ ᱯᱷᱮᱠ ST ᱛᱮ ᱠᱚᱞᱮᱡᱽ ᱠᱚ ᱵᱷᱚᱨᱛᱤ ᱦᱩᱭᱩᱜ ᱠᱟᱱᱟ, ᱵᱷᱚᱨᱛᱤᱜ ᱠᱟᱱᱟ ᱠᱚ᱾ ᱠᱚᱭᱮᱠ ᱫᱤᱱ ᱞᱟᱦᱟ ᱟᱨ ᱢᱤᱫᱴᱟᱝ ᱨᱮᱡᱟᱞᱴ ᱩᱰᱩᱝ ᱠᱟᱱᱟ ᱱᱟᱨᱥ ᱠᱚᱣᱟᱜ, ᱚᱸᱰᱮ ᱦᱚᱸᱵᱚᱱ ᱧᱮᱞ ᱮᱫᱟ ᱯᱷᱮᱠ ST ᱛᱮᱜᱮ ᱯᱮᱨᱮᱡ ᱟᱠᱟᱱᱟ᱾ ᱛᱟᱦᱚᱞᱮ ᱜᱟᱛᱮ ᱠᱚ, ᱢᱟᱥᱮ ᱞᱟᱹᱭ ᱛᱟᱵᱚᱱ ᱯᱮ, ᱟᱵᱚ ᱫᱚ ᱚᱠᱟ ᱨᱮᱵᱚ ᱵᱟᱧᱪᱟᱜᱼᱟ? ᱦᱟᱥᱟ ᱡᱟᱭᱜᱟ ᱠᱚᱢᱟ ᱚᱱᱟ ᱠᱚᱦᱚᱸ ᱠᱚ ᱵᱮᱫᱚᱠᱷᱚᱞᱮᱫ ᱛᱟᱵᱚᱱᱟ᱾ ᱨᱟᱥᱛᱟ ᱨᱮ ᱴᱷᱤᱠ ᱢᱚᱛᱚ ᱵᱟᱢ ᱩᱰᱩᱝ ᱫᱟᱲᱮᱭᱟᱜ ᱠᱟᱱᱟ᱾ ᱦᱚᱸᱜᱼᱚ ᱱᱚᱣᱟ ᱪᱤᱛᱟᱹᱨ ᱡᱟᱦᱟᱸᱭ ᱵᱮᱱᱟᱣ ᱠᱟᱜᱼᱟ, ᱩᱱᱤ ᱢᱟ ᱮᱠᱫᱚᱢ ᱴᱷᱤᱠ ᱪᱤᱛᱟᱹᱨᱮ ᱵᱮᱱᱟᱣ ᱠᱟᱜᱼᱟ, ᱮᱠᱫᱚᱢ ᱯᱟᱨᱯᱷᱮᱠᱴ ᱪᱤᱛᱟᱹᱨᱮ ᱵᱮᱱᱟᱣ ᱠᱟᱜᱼᱟ᱾ ᱚᱱᱟ ᱠᱚ ᱫᱤᱥᱟᱹ ᱠᱟᱛᱮ ᱜᱮ ᱱᱩᱭ ᱱᱚᱣᱟ ᱪᱤᱛᱟᱹᱨᱮ ᱵᱮᱱᱟᱣ ᱠᱟᱜᱼᱟ᱾ ᱜᱟᱛᱮ ᱠᱚ, ᱛᱟᱦᱚᱞᱮ ᱟᱵᱚ ᱱᱚᱣᱟ ᱠᱚ ᱴᱮᱠᱟᱣ ᱫᱟᱨᱟᱢ ᱪᱤᱠᱟᱹᱛᱮ ᱦᱩᱭᱩᱜ ᱛᱟᱵᱚᱱᱟ? ᱟᱵᱚ ᱡᱩᱫᱤ ᱵᱚᱱ ᱧᱮᱞᱟ, ᱟᱵᱚ ᱡᱟᱦᱟᱸ ᱥᱮᱫ ᱜᱮᱵᱚ ᱪᱟᱞᱟᱜ ᱠᱟᱱᱟ, ᱡᱟᱦᱟᱸ ᱥᱮᱫ ᱜᱮᱵᱚ ᱡᱟᱦᱟᱱᱟᱜ ᱵᱚ ᱠᱚᱨᱟᱣᱮᱫᱼᱟ, ᱟᱵᱚ ᱥᱟᱱᱟᱢ ᱫᱤᱠ ᱫᱤᱭᱮ ᱜᱮ ᱟᱵᱚ ᱫᱚᱠᱚ ᱮᱴᱮᱠᱮᱫ ᱵᱚᱱᱟ᱾ ᱟᱵᱚ ᱢᱟ ᱱᱚᱝᱠᱟ ᱵᱟᱨ ᱡᱟᱸᱜᱟᱢ ᱩᱰᱩᱝ ᱞᱮᱱᱠᱷᱟᱱ ᱜᱮ ᱠᱚ ᱮᱴᱮᱠᱮᱫ ᱵᱚᱱᱟ, ᱱᱚᱝᱠᱟ ᱢᱟᱵᱚᱱ ᱧᱮᱞᱮᱫ ᱜᱮᱭᱟ ᱥᱟᱱᱟᱢ ᱡᱟᱭᱜᱟ ᱠᱚᱨᱮ ᱜᱮ᱾ ᱟᱨ ᱱᱩᱠᱩ ᱪᱷᱟᱹᱛᱤᱠ ᱠᱚ ᱚᱠᱟ ᱞᱮᱠᱟ ᱟᱵᱚ ᱯᱮᱪᱷᱚᱱ ᱨᱮᱠᱚ ᱞᱟᱜᱟᱣ ᱠᱟᱱᱟ, ᱱᱚᱣᱟ ᱢᱟ ᱠᱟᱹᱴᱤᱡ ᱪᱩᱞᱩᱝ ᱵᱚᱱ ᱧᱮᱞ ᱞᱮᱠᱷᱟᱱ ᱵᱚᱱ ᱧᱮᱞ ᱧᱟᱢᱟ᱾ ᱠᱟᱹᱴᱤᱡ ᱪᱩᱞᱩᱝ ᱵᱚᱱ ᱫᱤᱥᱟᱹ ᱞᱮᱠᱷᱟᱱ ᱜᱮᱵᱚᱱ ᱧᱮᱞ ᱧᱟᱢᱟ᱾ ᱠᱟᱨᱚᱱ ᱟᱵᱚᱣᱟᱜ ᱡᱟᱦᱟᱸ ᱱᱤᱛᱚᱜᱟᱜ ᱡᱟᱦᱟᱸ ᱪᱟᱹᱠᱨᱤ ᱵᱟᱹᱠᱨᱤ ᱠᱚᱨᱮ ᱟᱵᱚ ᱢᱟᱵᱚᱱ ᱧᱮᱞ ᱮᱫᱟ ᱡᱮ ᱚᱠᱟ ᱞᱮᱠᱟ ᱟᱵᱚᱣᱟᱜ ᱯᱷᱮᱠ ST certificate ᱩᱰᱩᱝ ᱠᱟᱛᱮ ᱚᱠᱟ ᱞᱮᱠᱟ ᱫᱟᱣ ᱠᱚ ᱦᱟᱢᱮᱴ ᱮᱫᱟ, ᱪᱟᱹᱠᱨᱤ ᱵᱟᱹᱠᱨᱤ ᱠᱚᱨᱮ ᱚᱠᱟ ᱞᱮᱠᱟ ᱠᱚ ᱪᱟᱹᱠᱨᱤᱭᱮᱫᱼᱟ, ᱟᱵᱚᱣᱟᱜ ᱪᱟᱹᱠᱨᱤ ᱠᱚ ᱥᱟᱱᱟᱢᱟᱜ ᱠᱚ ᱡᱚᱢ ᱪᱟᱵᱟᱭᱮᱫᱟ᱾ ᱱᱚᱛᱮ ᱠᱚᱞᱮᱡᱽ ᱠᱚᱨᱮ ᱵᱚᱱ ᱧᱮᱞ ᱮᱫᱟ, ᱠᱚᱞᱮᱡᱽ ᱠᱚᱨᱮ ᱦᱚᱸ ᱚᱱᱠᱟ ᱜᱮ ᱠᱚ ᱯᱷᱮᱠ ST certificate ᱩᱫᱩᱜ ᱠᱟᱛᱮ ᱠᱚᱞᱮᱡᱽ ᱠᱚᱨᱮ ᱜᱤᱫᱽᱨᱟᱹ ᱠᱚ ᱪᱷᱟᱹᱛᱤᱠ ᱠᱚᱠᱚ ᱵᱷᱚᱨᱛᱤᱜ ᱠᱟᱱᱟ, ᱡᱟᱦᱟᱸᱭ ᱫᱚ ᱠᱳᱱᱳ ST ᱜᱮ ᱵᱟᱝ ᱠᱟᱱᱟ ᱠᱚ, ST ᱨᱮᱱᱟᱜ ᱡᱳᱜᱽᱜᱚ ᱢᱚᱨᱡᱟᱫᱟ ᱦᱚᱸ ᱵᱟᱝ ᱠᱟᱱ ᱛᱟᱠᱚᱣᱟ, ᱟᱨ ᱠᱳᱱᱳ ᱫᱤᱱ ST ᱦᱚᱸ ᱵᱟᱠᱚ ᱦᱩᱭ ᱫᱟᱲᱮᱭᱟᱜᱼᱟ᱾ ᱚᱱᱮ ᱩᱱᱠᱩ ᱛᱮᱦᱮᱧ ᱠᱚ STᱜ ᱠᱟᱱᱟ᱾ ST ᱠᱟᱛᱮ ᱩᱱᱠᱩ ᱜᱮ ᱥᱟᱱᱟᱢ ᱥᱟᱵᱡᱮᱠᱴ ᱠᱚᱨᱮ ᱠᱚ ᱵᱷᱚᱨᱛᱤᱜ ᱠᱟᱱᱟ ᱟᱵᱚᱨᱮᱱ ST ᱜᱤᱫᱽᱨᱟᱹ ᱠᱚ᱾ ᱡᱟᱹᱥᱛᱤ ᱠᱟᱭᱛᱮ ᱟᱵᱚ ᱥᱟᱱᱛᱟᱲ ᱜᱤᱫᱽᱨᱟᱹ ᱠᱚ ᱟᱵᱚᱨᱮᱱ ᱱᱩᱠᱩ ᱫᱚ ᱟᱹᱰᱤ ᱜᱮ, ᱢᱟᱱᱮ, ᱟᱹᱰᱤ ᱜᱮ ᱮᱴᱠᱮᱴᱚᱬᱮ ᱨᱮᱠᱚ ᱯᱟᱲᱟᱣ ᱟᱹᱱᱤᱡ ᱠᱟᱱᱟ, ᱯᱟᱲᱟᱣ ᱦᱚᱪᱚᱜ ᱠᱟᱱᱟ᱾ ᱠᱟᱨᱚᱱ ᱱᱩᱠᱩ ᱪᱷᱟᱹᱛᱤᱠ ᱫᱚ, ᱱᱩᱠᱩ ᱡᱟᱦᱟᱸᱭ ᱫᱤᱠᱩ ᱠᱚ ᱡᱟᱦᱟᱸ ᱯᱷᱮᱠ ST certificate ᱩᱰᱩᱝ ᱠᱟᱛᱮ ᱛᱮᱦᱮᱧ ᱠᱚ ᱟᱠᱚ ᱠᱚ ᱪᱟᱹᱠᱨᱤᱭᱮᱫᱼᱟ, ᱱᱚᱣᱟ ᱫᱚ ᱟᱵᱚᱣᱟᱜ ᱥᱟᱱᱟᱢ ᱠᱚᱣᱟᱜ ᱜᱮ ᱟᱹᱰᱤ ᱜᱮ ᱠᱷᱚᱛᱤᱜ ᱠᱟᱱᱟ᱾ ᱠᱟᱨᱚᱱ ᱱᱚᱰᱮ ᱛᱮᱦᱮᱧ ᱚᱠᱚᱭ ᱦᱚᱸ ᱯᱨᱚᱛᱤᱵᱟᱫ ᱦᱚᱸ ᱵᱟᱠᱚ ᱯᱨᱚᱛᱤᱵᱟᱫ ᱮᱫᱟ, ᱚᱠᱚᱭ ᱦᱚᱸ ᱵᱟᱠᱚ ᱩᱰᱩᱝᱚᱜ ᱠᱟᱱᱟ, ᱚᱠᱚᱭ ᱦᱚᱸ ᱱᱚᱣᱟ ᱵᱤᱨᱩᱫᱽ ᱨᱮ ᱠᱟᱛᱷᱟ ᱵᱟᱠᱚ ᱞᱟᱹᱭᱮᱫᱼᱟ᱾ ᱥᱚᱨᱠᱟᱨ ᱢᱟ ᱠᱟᱛᱷᱟ ᱜᱮ ᱵᱟᱭ ᱞᱟᱹᱭᱮᱫᱼᱟ᱾ ᱟᱵᱚᱨᱮᱱ MP, MLA ᱠᱚ ᱡᱟᱦᱟᱸᱭ ᱢᱮᱱᱟᱜ ᱠᱚ, ᱩᱱᱠᱩ ᱯᱷᱮᱠ ST ᱵᱤᱨᱩᱫᱽ ᱨᱮ ᱠᱟᱛᱷᱟ ᱜᱮ ᱵᱟᱠᱚ ᱞᱟᱹᱭᱮᱫᱟ᱾ ᱜᱟᱛᱮ ᱜᱟᱶᱛᱟ ᱠᱚ, ᱩᱱᱠᱩ ᱦᱚᱸ ᱴᱷᱤᱠ ᱢᱚᱛᱚ ᱱᱚᱣᱟ ᱠᱚ ᱵᱤᱨᱩᱫᱽ ᱨᱮ ᱪᱟᱨᱪᱟ ᱵᱟᱹᱱᱩᱜᱼᱟ᱾ ᱥᱴᱩᱰᱮᱱᱴ ᱠᱚ, ᱱᱩᱠᱩ ᱠᱚᱦᱚᱸ ᱢᱤᱫ ᱵᱟᱨ ᱱᱤᱛ ᱫᱚ ᱧᱮᱞᱚᱜ ᱠᱟᱱᱟ ᱡᱮ ᱡᱮᱢᱚᱱ ᱠᱤᱪᱷᱩ ᱡᱟᱭᱜᱟ ᱨᱮ ᱟᱵᱚᱨᱮᱱ ᱢᱟᱹᱭ ᱵᱟᱹᱵᱩ ᱠᱚ ᱠᱚᱞᱮᱡᱽ ᱨᱮᱱ, ᱩᱱᱠᱩ ᱠᱚ ᱯᱨᱚᱛᱤᱵᱟᱫ ᱮᱫᱼᱟ᱾ ᱥᱩᱫᱷᱩ ᱚᱱᱟ ᱥᱩᱢᱩᱝ ᱫᱚ ᱵᱟᱝ, ᱚᱸᱰᱮ ᱥᱩᱢᱩᱝ ᱫᱚ ᱵᱟᱝ, ᱱᱚᱣᱟ ᱨᱮᱱᱟᱜ ᱯᱨᱚᱛᱤᱵᱟᱫ ᱫᱚ ᱜᱚᱴᱟ ᱵᱷᱟᱨᱚᱛ ᱫᱤᱥᱚᱢ ᱜᱮ ᱱᱚᱜᱼᱚ ᱱᱚᱝᱠᱟ ᱯᱟᱹᱴᱷᱩᱣᱟᱹ ᱠᱚ ᱩᱰᱩᱝ ᱦᱩᱭᱩᱜᱼᱟ᱾ ᱯᱟᱹᱴᱷᱩᱣᱟᱹ ᱠᱚ ᱩᱰᱩᱝ ᱠᱟᱛᱮ ᱱᱚᱣᱟ ᱠᱚ ᱯᱨᱚᱛᱤᱵᱟᱫ ᱦᱩᱭᱩᱜᱼᱟ᱾ ᱥᱩᱫᱷᱩ ᱯᱟᱹᱴᱷᱩᱣᱟᱹ ᱥᱩᱢᱩᱝ ᱫᱚ ᱵᱟᱝ, ᱟᱨᱦᱚᱸ ᱡᱟᱦᱟᱸ ᱥᱚᱝᱜᱚᱴᱷᱚᱱ ᱠᱚ, ᱟᱹᱫᱤᱵᱟᱹᱥᱤᱭᱟᱜ ᱥᱚᱝᱜᱚᱴᱷᱚᱱ ᱦᱮᱱᱟᱜᱼᱟ, ᱚᱱᱟ ᱥᱟᱞᱟᱜ ᱡᱟᱦᱟᱸᱭ ᱱᱮᱛᱨᱤᱛᱛᱚ ᱠᱚ ᱮᱢᱫᱟ, ᱚᱱᱟ ᱥᱟᱶᱛᱮ ᱢᱟᱱᱮ ᱮᱠᱫᱚᱢ ᱥᱟᱱᱟᱢ ᱠᱚ ᱟᱛᱮᱫ ᱱᱚᱣᱟ ᱫᱚ ᱞᱟᱹᱲᱦᱟᱹᱭ ᱫᱚᱨᱠᱟᱨ ᱠᱟᱱᱟ, ᱱᱚᱣᱟ ᱠᱚ ᱵᱤᱨᱳᱫᱷ ᱨᱮ ᱠᱟᱛᱷᱟ ᱨᱚᱲ ᱫᱚᱨᱠᱟᱨ ᱠᱟᱱᱟ, ᱱᱚᱣᱟ ᱠᱚ ᱨᱟᱥᱛᱟ ᱨᱮ ᱟᱱᱫᱳᱞᱚᱱ ᱫᱚᱨᱠᱟᱨ ᱠᱟᱱᱟ, ᱱᱩᱠᱩ ᱵᱤᱨᱩᱫᱷ ᱨᱮ ᱠᱮᱥ ᱫᱚᱨᱠᱟᱨ ᱠᱟᱱᱟ᱾ ᱱᱩᱠᱩ ᱵᱤᱨᱩᱫᱷ ᱨᱮ ᱠᱮᱥ ᱠᱚᱨᱛᱮ ᱜᱮᱞᱮ ᱢᱤᱫᱴᱟᱝ ᱠᱟᱹᱣᱰᱤ ᱨᱮᱱᱟᱜ ᱵᱮᱯᱟᱨ ᱦᱮᱱᱟᱜᱼᱟ, ᱠᱟᱹᱣᱰᱤ ᱟᱱᱟᱴ ᱨᱮᱱᱟᱜ ᱵᱮᱯᱟᱨ ᱦᱮᱱᱟᱜᱼᱟ᱾ ᱛᱚ ᱚᱱᱟ ᱠᱟᱹᱣᱰᱤ ᱢᱟ ᱟᱵᱚ ᱦᱚᱸ ᱟᱹᱜᱩ ᱦᱩᱭᱩᱜ ᱛᱟᱵᱚᱱᱟ᱾ ᱟᱵᱚ ᱢᱟᱵᱚᱱ ᱧᱮᱞ ᱮᱫᱟ ᱡᱮ ᱟᱵᱚ ᱪᱮᱫ ᱞᱮᱠᱟ ᱧᱮᱞᱟᱵᱚᱱ ᱡᱮ ᱟᱢᱫᱟ ᱡᱟᱭᱜᱟ ᱨᱮᱜᱮ ᱯᱷᱩᱴᱵᱚᱞ ᱠᱷᱮᱞᱟ ᱠᱚ ᱦᱩᱭᱩᱜ ᱠᱟᱱᱟ᱾ ᱚᱱᱟ ᱯᱷᱩᱴᱵᱚᱞ ᱠᱷᱮᱞᱟ ᱫᱚ ᱚᱠᱟ ᱞᱮᱠᱟᱨᱮ ᱦᱩᱭᱩᱜ ᱠᱟᱱᱟ? ᱚᱸᱰᱮ ᱟᱵᱚᱨᱮᱱ ᱜᱟᱶᱛᱟ ᱨᱮᱱ ᱠᱚᱲᱟ ᱠᱚᱠᱚ ᱪᱤᱠᱟᱹᱭᱮᱫᱟ, ᱠᱟᱹᱣᱰᱤ ᱠᱚᱠᱚ ᱱᱤᱡᱮ ᱢᱚᱫᱽᱫᱷᱮ ᱠᱚ ᱠᱟᱞᱮᱠᱴ ᱮᱫᱟ᱾ ᱚᱱᱛᱮ ᱫᱚ ᱟᱜᱽᱨᱚᱦᱚ ᱵᱚᱱ ᱫᱮᱠᱷᱟᱣ ᱫᱟᱲᱮᱭᱟᱜ ᱠᱟᱱᱟ᱾ ᱢᱤᱫᱴᱟᱝ ᱡᱟᱛᱨᱟ ᱚᱨᱠᱮᱥᱴᱟᱨ ᱵᱚ ᱠᱚᱨᱟᱣᱟ, ᱚᱸᱰᱮ ᱱᱤᱡᱮ ᱯᱚᱠᱮᱴ ᱠᱷᱚᱱ ᱪᱟᱸᱫᱟ ᱮᱢ ᱠᱟᱛᱮ ᱵᱚ ᱟᱵᱚ ᱡᱟᱛᱨᱟ ᱚᱨᱠᱮᱥᱴᱟᱨ ᱵᱚ ᱠᱚᱨᱟᱣ ᱫᱟᱲᱮᱭᱟᱜ ᱠᱟᱱᱟ᱾ ᱟᱵᱚ ᱢᱤᱫᱴᱟᱝ ᱦᱚᱴᱟᱛ ᱠᱚᱨᱮ ᱢᱤᱫᱴᱟᱝ ᱚᱱᱩᱥᱴᱷᱟᱱ ᱵᱚᱱ ᱠᱚᱨᱟᱣᱟ, ᱚᱸᱰᱮ ᱫᱚ ᱟᱵᱚ ᱴᱟᱠᱟ ᱮᱢ ᱠᱟᱛᱮ, ᱠᱟᱹᱣᱰᱤ ᱵᱚᱱ ᱩᱰᱩᱝ ᱠᱟᱛᱮ ᱵᱚ ᱟᱵᱚ ᱵᱚ ᱚᱱᱩᱥᱴᱷᱟᱱ ᱵᱚ ᱠᱚᱨᱟᱣ ᱫᱟᱲᱮᱭᱟᱜ ᱠᱟᱱᱟ᱾ ᱛᱟᱦᱚᱞᱮ ᱟᱵᱚ ᱱᱚᱰᱮ ᱡᱮ ᱟᱵᱚᱣᱟᱜ ᱥᱟᱱᱟᱢᱟᱜ ᱠᱚ ᱡᱚᱢ ᱪᱟᱵᱟᱭᱮᱫ ᱛᱟᱵᱚᱱᱟ, ᱟᱵᱚ ᱱᱚᱰᱮ ᱚᱸᱰᱮ ᱞᱟᱹᱜᱤᱫ ᱫᱚ ᱟᱵᱚ ᱪᱮᱫᱟᱜ ᱠᱟᱹᱣᱰᱤ ᱵᱟᱵᱚ ᱩᱰᱩᱝ ᱫᱟᱲᱮᱭᱟᱜ ᱠᱟᱱᱟ? ᱥᱮ ᱤᱪᱪᱷᱟᱹ ᱵᱟᱹᱱᱩᱜᱼᱟ ᱡᱮ ᱟᱫᱚ ᱵᱟᱝ, ᱡᱟᱞᱮ ᱡᱚᱢ ᱠᱟᱫᱟ, ST ᱛᱮ ᱡᱟᱞᱮ ᱧᱟᱢ ᱠᱟᱫᱟ, ᱚᱱᱟ ᱠᱷᱟᱱ ᱜᱮ᱾ ᱠᱤᱱᱛᱩ ᱢᱚᱱᱮ ᱠᱟᱜ ᱛᱟᱵᱚᱱ ᱯᱮ ᱡᱮ ᱥᱩᱢᱩᱝ ST ᱫᱚ ᱵᱟᱝ, ᱛᱮᱦᱮᱧ ᱡᱩᱫᱤ ᱟᱢᱟᱜ ᱤᱭᱩᱱᱤᱴᱤ ᱵᱟᱭ ᱛᱟᱦᱮᱱᱟ, ᱟᱢ ᱠᱤᱱᱛᱩ ᱟᱹᱰᱤ ᱯᱨᱚᱵᱞᱮᱢ ᱨᱮᱢ ᱯᱟᱲᱟᱜᱼᱟ᱾ ᱵᱟᱧᱪᱟᱣ ᱜᱮ ᱠᱨᱤᱴᱤᱠᱮᱞ ᱜᱚᱫᱚᱜ ᱛᱟᱢᱟ, ᱵᱟᱧᱪᱟᱣ ᱛᱟᱦᱮᱱ ᱜᱮ ᱥᱚᱢᱚᱥᱥᱟᱜ ᱟᱢ᱾ ᱟᱨ ᱡᱟᱦᱟᱸᱭ ᱠᱚᱠᱚ ᱪᱟᱹᱠᱨᱤ ᱵᱟᱹᱠᱨᱤᱭᱮᱫᱼᱟ, ᱡᱟᱦᱟᱸᱭ ᱠᱚᱠᱚ ᱵᱟᱭᱨᱮ ᱫᱤᱥᱚᱢ ᱵᱟᱡᱟᱨ ᱠᱚ ᱛᱟᱞᱟ ᱠᱚᱨᱮ ᱦᱮᱱᱟᱜ ᱠᱚᱣᱟ, ᱩᱱᱠᱩ ᱢᱟᱠᱚ, ᱩᱱᱠᱩᱣᱟᱜ ᱫᱚ ᱮᱠᱴᱤᱵᱷᱤᱴᱤ ᱜᱮ ᱵᱟᱝ ᱧᱮᱞᱚᱜᱼᱟ ᱡᱟᱹᱥᱛᱤ ᱠᱟᱭᱛᱮ᱾ 100% ᱫᱚ ᱵᱟᱹᱧ ᱞᱟᱹᱭᱫᱟ, ᱤᱧ ᱞᱟᱹᱭᱫᱟᱹᱧ ᱠᱤᱪᱷᱩ ᱜᱟᱱ ᱦᱚᱲ ᱢᱮᱱᱟᱜ ᱠᱚᱣᱟ ᱦᱚᱸᱜᱼᱚ ᱱᱚᱝᱠᱟᱱ ᱢᱮᱱᱴᱟᱞᱤᱴᱤ, ᱡᱟᱦᱟᱸᱭ ᱫᱚ ᱦᱩᱭᱩᱜ ᱠᱟᱱᱟ ᱜᱨᱟᱥᱨᱩᱴ ᱨᱮᱱ, ᱟᱛᱳ ᱨᱮᱱ ᱦᱚᱲ ᱠᱚ, ᱩᱱᱠᱩ ᱠᱚ ᱟᱱᱫᱳᱞᱚᱱᱟ, ᱩᱱᱠᱩ ᱢᱟ ᱠᱚᱭᱚᱜ ᱠᱟᱛᱮ ᱠᱚ ᱫᱟᱹᱲᱟ᱾ ᱡᱷᱚᱛᱚ ᱠᱷᱚᱱ ᱵᱷᱟᱹᱵᱤᱛ ᱨᱮᱱᱟᱜ ᱱᱚᱣᱟ ᱜᱮ ᱠᱟᱛᱷᱟ ᱠᱟᱱᱟ, ᱩᱱᱠᱩ ᱫᱚ ᱢᱤᱫ ᱫᱤᱱ ᱦᱚᱸ ᱵᱟᱠᱚ ᱩᱰᱩᱝᱚᱜᱼᱟ᱾ ᱛᱟᱦᱞᱮ ᱟᱵᱚ ᱱᱚᱣᱟ ᱠᱚ ᱥᱟᱱᱟᱢ ᱠᱚ ᱛᱮᱜᱮ ᱱᱚᱣᱟ ᱠᱚ ᱟᱵᱚ ᱴᱮᱠᱟᱣ ᱫᱟᱨᱟᱢ ᱦᱩᱭᱩᱜ ᱛᱟᱵᱚᱱᱟ᱾ ᱵᱟᱵᱚᱱ ᱴᱮᱠᱟᱣ ᱫᱟᱨᱟᱢ ᱞᱮᱠᱷᱟᱱ ᱦᱤᱡᱩᱜ ᱠᱟᱱ ᱫᱤᱱ ᱨᱮ, ᱦᱟᱯᱮᱱ ᱫᱤᱱ ᱨᱮ ᱟᱵᱚᱨᱮᱱ ᱢᱟᱹᱭ ᱵᱟᱹᱵᱩ ᱠᱚᱣᱟᱜ, ᱩᱱᱠᱩᱣᱟᱜ ᱵᱷᱚᱵᱤᱥᱥᱚᱛ ᱪᱮᱫ ᱦᱩᱭᱩᱜᱼᱟ? ᱛᱮᱦᱮᱧ ᱤᱧ ᱫᱟᱫᱩ ᱡᱟᱦᱟᱸᱭ ᱠᱚᱨᱟᱣ ᱦᱚᱴᱚ ᱠᱟᱜᱼᱟ, ᱩᱱᱤ ᱡᱩᱫᱤ ᱵᱟᱭ ᱫᱚᱦᱚ ᱦᱚᱴᱚ ᱠᱮᱭᱟ, ᱛᱟᱦᱞᱮ ᱛᱮᱦᱮᱧ ᱤᱧ ᱵᱟᱵᱟ ᱛᱟᱠᱚ, ᱟᱞᱮ ᱠᱚ, ᱱᱩᱠᱩ ᱵᱟᱞᱮ ᱧᱟᱢ ᱠᱮᱭᱟ, ᱵᱟᱵᱚᱱ ᱧᱟᱢ ᱠᱮᱭᱟ᱾ ᱩᱱᱠᱩ ᱠᱚ ᱫᱚᱦᱚ ᱦᱚᱴᱚ ᱟᱠᱟᱫ ᱛᱮᱜᱮ ᱟᱵᱚ ᱵᱚᱱ ᱧᱟᱢ ᱮᱫᱟ ᱛᱮᱦᱮᱧ᱾ ᱛᱟᱦᱞᱮ ᱱᱚᱣᱟ ᱵᱤᱥᱚᱭᱴᱟ ᱟᱵᱚ ᱵᱩᱡᱽ ᱦᱩᱭᱩᱜ ᱛᱟᱵᱚᱱᱟ᱾ ᱟᱵᱚ ᱛᱮᱦᱮᱧ ᱡᱩᱫᱤ ᱱᱚᱣᱟ ᱵᱟᱵᱚᱱ ᱴᱮᱠᱟᱣ ᱫᱟᱨᱟᱢᱟ, ᱛᱟᱦᱞᱮ ᱦᱤᱡᱩᱜ ᱠᱟᱱ ᱦᱟᱯᱮᱱ ᱫᱤᱱ ᱨᱮᱱ ᱯᱚᱯᱚᱝᱲᱟ ᱠᱚ, ᱢᱟᱹᱭ ᱵᱟᱹᱵᱩ ᱠᱚ, ᱱᱩᱠᱩ ᱠᱚ ᱫᱟᱣ ᱠᱚ ᱧᱟᱢᱟ ᱪᱤᱠᱟᱹᱛᱮ? ᱜᱟᱛᱮ ᱠᱚ, ᱱᱚᱜᱼᱚᱭ ᱡᱟ ᱪᱤᱛᱟᱹᱨ, ᱱᱚᱣᱟ ᱪᱤᱛᱟᱹᱨ ᱧᱮᱞ ᱠᱟᱛᱮ ᱜᱮ ᱟᱹᱰᱤ ᱫᱩᱠ ᱵᱩᱡᱷᱟᱹᱣ ᱮᱱᱟ᱾ ᱴᱷᱤᱠ ᱟᱵᱚ ᱥᱟᱱᱛᱟᱲ ᱟᱹᱫᱤᱵᱟᱹᱥᱤ ᱠᱚ ᱦᱚᱸᱜᱼᱚ ᱱᱚᱝᱠᱟ ᱥᱮᱢ ᱥᱤᱪᱩᱭᱮᱥᱚᱱ ᱨᱮ ᱢᱮᱱᱟᱜ ᱟᱠᱟᱫ ᱵᱚᱱᱟ᱾ ᱢᱟ ᱮᱱᱠᱷᱟᱱ ᱜᱟᱛᱮ ᱠᱚ, ᱟᱫᱚ ᱡᱟᱹᱥᱛᱤ ᱠᱟᱛᱷᱟ ᱵᱟᱹᱧ ᱞᱟᱹᱭᱟ, ᱱᱚᱰᱮ ᱜᱮ ᱥᱟᱢᱟᱱᱱᱚ ᱠᱟᱛᱷᱟ ᱞᱟᱹᱭ ᱠᱟᱛᱮ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾